ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ᱾ ᱵᱷᱤᱰᱤᱭᱳ ᱧᱮᱞ ᱞᱟᱦᱟᱨᱮ ᱟᱯᱮ ᱴᱷᱮᱱ ᱱᱤᱭᱟᱹ ᱜᱮ ᱱᱮᱦᱚᱨ, ᱟᱯᱮ ᱱᱚᱣᱟ ᱪᱮᱱᱮᱞ, ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱟᱨ ᱵᱮᱞ ᱟᱭᱠᱚᱱ ᱦᱚᱸ ᱚᱛᱟ ᱠᱟᱜ ᱯᱮ, ᱛᱚᱵᱮ ᱛᱮ ᱱᱟᱣᱟ ᱱᱟᱣᱟ ᱵᱷᱤᱰᱤᱭᱳ ᱯᱮ ᱧᱟᱢ ᱫᱟᱲᱮᱭᱟᱜᱼᱟ᱾ ᱛᱚᱵᱮ ᱟᱯᱮ, ᱟᱵᱚ ᱡᱚᱛᱚ ᱜᱩᱨᱩ ᱜᱚᱢᱠᱮ ᱱᱮᱦᱚᱨ, ᱚᱞ ᱡᱮᱠᱷᱟ ᱱᱮᱦᱚᱨ, ᱪᱤᱛᱟᱹᱨ ᱨᱮᱱᱟᱜ ᱥᱮᱨᱮᱧ, ᱫᱚᱝ ᱥᱮᱨᱮᱧ, ᱟᱨ ᱯᱟᱲᱦᱟᱣ ᱞᱮᱜᱼᱟ ᱵᱚ ᱡᱟᱹᱛᱤ ᱫᱷᱚᱨᱚᱢ ᱨᱮᱱᱟᱜ ᱥᱮᱨᱮᱧ, ᱥᱮᱨᱮᱧ ᱛᱟᱞᱟ ᱛᱮᱵᱚ ᱧᱮᱞ ᱞᱮᱜᱼᱟ᱾ ᱛᱟᱦᱚᱞᱮ ᱠᱷᱟᱱ ᱚᱱᱟᱜᱮ ᱛᱮᱦᱮᱧ ᱫᱚ ᱠᱩᱠᱞᱤ ᱵᱚ ᱵᱮᱱᱟᱣᱟ᱾ ᱪᱚᱞᱚ, ᱯᱨᱟᱭᱢᱟᱨᱤ ᱵᱟᱠᱷᱨᱟ TCS ᱨᱮᱱᱟᱜ ᱠᱟᱱᱟ, ᱯᱮᱡᱽ ᱱᱚᱢᱵᱚᱨ 37᱾ ᱛᱚᱵᱮ ᱧᱮᱞ ᱠᱟᱜ ᱞᱮᱜᱮ ᱵᱚ 1 ᱱᱚᱢᱵᱚᱨ᱾ ᱚᱞ ᱟᱠᱟᱫ ᱜᱩᱨᱩ ᱜᱚᱢᱠᱮ ᱱᱮᱦᱚᱨ ᱚᱞ ᱢᱮ᱾ ᱜᱩᱨᱩ ᱜᱚᱢᱠᱮ ᱱᱮᱦᱚᱨ, ᱚᱱᱟ ᱫᱚ ᱡᱮᱞᱮᱧ ᱜᱮᱭᱟ, ᱟᱫᱚ ᱵᱟᱹᱧ ᱚᱞᱮᱜᱼᱟ, ᱪᱮᱫᱟᱜ ᱚᱱᱠᱟᱱᱟᱜ ᱜᱮ ᱠᱤᱪᱷᱩ ᱢᱮᱱᱟᱜ ᱟᱠᱟᱫᱟ᱾ ᱡᱩᱫᱤ ᱦᱚᱸ ᱚᱞᱟᱹᱧ ᱮᱱᱠᱷᱟᱱ ᱫᱚ ᱴᱟᱭᱤᱢ ᱟᱹᱰᱤᱜᱟᱱ ᱵᱷᱤᱰᱤᱭᱳ ᱞᱚᱝᱚᱜᱼᱟ, ᱡᱷᱟᱹᱞᱚᱜᱼᱟ᱾ ᱚᱱᱟ ᱪᱤᱠᱟᱹ ᱥᱚᱨᱴ ᱛᱮ ᱮᱠᱥᱯᱞᱮᱱ ᱛᱟᱵᱚᱱᱟᱹᱧ, ᱟᱯᱮ ᱵᱩᱡᱷᱟᱹᱣ ᱨᱮᱱᱟᱜ ᱪᱮᱥᱴᱟᱭᱟᱯᱮ᱾ ᱛᱟᱦᱚᱞᱮ ᱪᱚᱞᱚ 1 ᱱᱚᱢᱵᱚᱨ ᱵᱚᱱ ᱧᱮᱞ ᱠᱟᱜ ᱞᱮᱜᱮ, ᱜᱩᱨᱩ ᱜᱚᱢᱠᱮ ᱱᱮᱦᱚᱨ ᱥᱮᱨᱮᱧ ᱞᱟᱹᱱᱟᱹᱭ ᱚᱞ ᱢᱮ᱾ ᱛᱟᱦᱚᱞᱮ ᱠᱷᱟᱱ ᱱᱚᱣᱟ ᱫᱚ ᱚᱠᱟ ᱞᱮᱠᱟ ᱦᱩᱭᱩᱜᱼᱟ? ᱡᱟᱦᱟᱸ ᱱᱚᱣᱟ ᱨᱮᱜᱮ ᱢᱮᱱᱟᱜ ᱟᱠᱟᱫᱟ, ᱜᱩᱨᱩ ᱜᱚᱢᱠᱮ ᱱᱮᱦᱚᱨ ᱫᱚ ᱡᱟᱦᱟᱸ ᱦᱟᱦᱟᱲᱟ ᱜᱮ ᱡᱟᱱᱟᱢ ᱛᱟᱢ, ᱦᱟᱦᱟᱲᱟ ᱜᱮ ᱠᱟᱹᱢᱤ ᱛᱟᱢ, ᱦᱟᱦᱟᱲᱟ ᱜᱮ ᱛᱟᱨᱥᱮᱱᱟ ᱟᱲᱟᱝ ᱟᱢᱟᱜ ᱚᱱᱟ, ᱠᱩᱲᱟᱹᱭ ᱮᱱᱟᱢ ᱠᱟᱹᱢᱤ ᱛᱟᱢ, ᱧᱩᱛᱩᱢ ᱮᱱᱟᱢ ᱚᱞ ᱜᱩᱨᱩ, ᱛᱷᱩᱢ ᱟᱢ ᱟᱹᱜᱩ ᱟᱱᱟ ᱥᱮᱨᱢᱟ ᱪᱟᱸᱫᱚ ᱠᱷᱚᱱ᱾ ᱵᱟᱹᱱᱩᱜ ᱛᱟᱢᱟ ᱱᱟᱥᱮ ᱛᱷᱩᱛᱤ, ᱵᱟᱹᱱᱩᱜ ᱛᱟᱢᱟ ᱥᱤᱞᱤᱠ ᱫᱷᱩᱛᱤ, ᱵᱟᱹᱱᱩᱜ ᱛᱟᱢᱟ ᱱᱟᱥᱮ ᱛᱷᱩᱛᱤ, ᱥᱟᱹᱨᱤ ᱥᱩᱞᱩᱠ ᱠᱟᱹᱢᱤ ᱜᱮᱛᱟᱢ ᱟᱢᱟᱜ ᱡᱤᱣᱤ ᱥᱟᱥ᱾ ᱟᱛᱟᱝ ᱟᱢᱟᱜ ᱥᱟᱸᱫᱮᱥ ᱨᱚᱲ, ᱛᱤᱸᱜᱩᱱᱟᱞᱮ ᱛᱷᱟᱨᱮ ᱛᱷᱟᱨ, ᱯᱟᱯ ᱠᱷᱚᱱᱟᱜ ᱢᱟᱹᱱᱢᱤ ᱢᱚᱱᱮ ᱟᱢᱮᱢ ᱥᱟᱦᱟᱭᱟ᱾ ᱱᱚᱣᱟ ᱠᱟᱱᱟ ᱜᱩᱨᱩ ᱜᱚᱢᱠᱮᱭᱟᱜ ᱱᱮᱦᱚᱨ ᱥᱮᱨᱮᱧ, ᱡᱟᱦᱟᱸ ᱫᱚ ᱱᱚᱣᱟ ᱯᱮ ᱧᱮᱞ ᱫᱟᱲᱮᱭᱟᱜᱼᱟ᱾ ᱴᱷᱤᱠ ᱜᱮᱭᱟ, ᱚᱱᱠᱟ ᱚᱱᱟ ᱯᱮ ᱚᱞ ᱛᱟᱵᱚᱱᱟ᱾ 2 ᱱᱚᱢᱵᱚᱨ ᱵᱚᱱ ᱧᱮᱞᱟ, ᱢᱤᱫ ᱠᱷᱚᱫ ᱫᱚᱝ ᱥᱮᱨᱮᱧ ᱚᱞ ᱢᱮ᱾ ᱫᱚᱝ ᱥᱮᱨᱮᱧ ᱫᱚ ᱦᱩᱭᱩᱜ ᱠᱟᱱᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱱᱚᱜᱼᱚ ᱱᱚᱣᱟ ᱜᱮ᱾ ᱦᱮᱸ, ᱤᱱᱟᱹ ᱯᱚᱨᱮ 3 ᱱᱚᱢᱵᱚᱨ ᱵᱚᱱ ᱧᱮᱞᱟ, ᱪᱤᱛᱟᱹᱨ ᱨᱮᱱᱟᱜ ᱥᱮᱨᱮᱧ ᱡᱟᱦᱟᱸ ᱜᱮ ᱵᱟᱨ ᱠᱷᱚᱫ ᱚᱞ ᱢᱮ᱾ ᱪᱤᱛᱟᱹᱨ ᱨᱮᱱᱟᱜ ᱥᱮᱨᱮᱧ ᱫᱚ ᱟᱵᱚ ᱥᱮᱨᱮᱧ ᱟᱠᱟᱫ ᱵᱚ, ᱚᱱᱟ ᱫᱚ ᱦᱩᱭᱩᱜ ᱠᱟᱱᱟ ᱟᱵᱚ ᱟᱠᱷᱲᱟ ᱵᱟᱦᱟ ᱫᱟᱨᱮ ᱡᱚᱛᱚᱱ ᱜᱮᱭᱟ, ᱵᱟᱹᱫᱟᱹᱭᱱᱟ ᱟᱠᱷᱲᱟᱭ ᱥᱚᱵᱷᱟᱭᱟ᱾ ᱦᱮᱸ, ᱚᱱᱟᱴᱟᱜ ᱥᱮᱨᱮᱧ ᱠᱟᱱᱟ, ᱚᱱᱟ ᱯᱮ ᱚᱞᱟ᱾ ᱤᱱᱟᱹ ᱯᱚᱨᱮ 4 ᱱᱚᱢᱵᱚᱨ ᱧᱮᱞᱟᱵᱚ, ᱯᱷᱟᱫᱟ ᱯᱮᱨᱮᱡ ᱢᱮ᱾ ᱚ ᱱᱚᱢᱵᱚᱨ ᱢᱮᱱᱟᱜᱼᱟ, ᱯᱩᱱ ᱨᱮᱱᱟᱜ ᱚ, ᱯᱩᱱ ᱨᱮᱱᱟᱜ ᱚ, ᱴᱷᱤᱠ ᱜᱮᱭᱟ᱾ ᱱᱚᱣᱟ ᱫᱚ ᱯᱨᱟᱭᱢᱟᱨᱤ TCS ᱨᱮᱱᱟᱜ ᱵᱚ ᱵᱮᱱᱟᱣᱟ, ᱯᱮᱡᱽ ᱱᱚᱢᱵᱚᱨ 37᱾ 4 ᱱᱚᱢᱵᱚᱨ ᱢᱮᱱᱟᱜᱼᱟ, ᱚᱱᱟ ᱯᱷᱟᱫᱟ ᱯᱮᱨᱮᱡ ᱦᱩᱭᱩᱜᱼᱟ᱾ ᱚᱱᱟ ᱠᱷᱟᱹᱛᱤᱨ ᱛᱮᱜᱮ ᱱᱚᱣᱟ ᱡᱩᱜᱽ ᱨᱮᱫᱚ ᱱᱚᱰᱮ ᱦᱩᱭᱩᱜᱼᱟ, ᱯᱷᱟᱫᱟ ᱨᱮᱫᱚ ᱪᱮᱫ ᱦᱩᱭᱩᱜᱼᱟ? ᱚᱱᱟ ᱠᱷᱟᱹᱛᱤᱨ ᱛᱮᱜᱮ ᱱᱚᱣᱟ ᱡᱩᱜᱽ ᱨᱮᱫᱚ ᱟᱵᱚ ᱪᱮᱛᱟᱱ ᱟᱹᱰᱤ ᱞᱮᱛᱟᱲ ᱟᱹᱰᱤ ᱞᱮᱛᱟᱲ ᱯᱷᱟᱸᱰᱟ ᱜᱮ ᱧᱩᱨᱩᱜ᱾ ᱯᱷᱟᱸᱰᱟ ᱜᱮ ᱧᱩᱨᱩᱜ᱾ ᱱᱚᱣᱟ ᱦᱩᱭᱩᱜᱼᱟ᱾ ᱤᱱᱟᱹ ᱯᱚᱨᱮ ᱦᱩᱲᱩ ᱪᱟᱣᱞᱮ ᱨᱮᱦᱚᱸ ᱨᱟᱹᱥ ᱫᱚ ᱵᱟᱝ ᱧᱟᱢᱚᱜ᱾ ᱯᱷᱟᱫᱟ ᱢᱮᱱᱟᱜᱼᱟ ᱱᱚᱰᱮ᱾ ᱱᱚᱰᱮ ᱯᱷᱟᱫᱟ ᱨᱮᱫᱚ ᱦᱩᱭᱩᱜᱼᱟ, ᱨᱩᱣᱟᱹ ᱦᱟᱹᱥᱩ ᱠᱚᱦᱚᱸ ᱡᱟᱣ ᱡᱟᱠ ᱜᱮ ᱧᱟᱢ ᱵᱚᱱ᱾ ᱨᱩᱣᱟᱹ ᱦᱟᱹᱥᱩ ᱠᱚᱦᱚᱸ, ᱥᱚᱨᱴ ᱛᱮᱧ ᱚᱞᱮᱜᱼᱟ, ᱯᱟᱲᱦᱟᱣ ᱵᱩᱡᱷᱟᱹᱣ ᱛᱟᱵᱚᱱ ᱯᱮ᱾ ᱞᱟᱹᱭᱮᱫ ᱟᱹᱧ, ᱨᱩᱣᱟᱹ ᱦᱟᱹᱥᱩ ᱠᱚᱦᱚᱸ, ᱚᱞ ᱦᱩᱭᱩᱜᱼᱟ ᱱᱚᱰᱮ, ᱨᱩᱣᱟᱹ ᱦᱟᱹᱥᱩ ᱠᱚᱦᱚᱸ ᱡᱟᱣ ᱡᱟᱠ ᱜᱮ ᱧᱟᱢ ᱵᱚᱱ᱾ ᱨᱩᱣᱟᱹ ᱦᱟᱹᱥᱩ ᱠᱚᱦᱚᱸ ᱡᱟᱣ ᱡᱟᱠ ᱜᱮ ᱧᱟᱢ ᱵᱚᱱ᱾ ᱦᱩᱭᱱᱟ? ᱤᱱᱟᱹ ᱯᱚᱨᱮ ᱟ ᱱᱚᱢᱵᱚᱨ, ᱫᱟᱨᱮ ᱜᱩᱡᱩᱜ ᱠᱟᱱ ᱧᱮᱞᱛᱮ ᱯᱷᱟᱫᱟ᱾ ᱫᱟᱨᱮ ᱜᱩᱡᱩᱜ ᱠᱟᱱ ᱧᱮᱞᱛᱮ ᱯᱷᱟᱫᱟ ᱨᱮᱫᱚ ᱦᱩᱭᱩᱜᱼᱟ, ᱢᱤᱨᱩ ᱪᱮᱬᱮ ᱨᱟᱜ ᱫᱟᱫᱟ ᱫᱟᱭᱟ ᱦᱟᱭᱟ ᱜᱮ᱾ ᱱᱚᱰᱮ ᱚᱞ ᱟᱠᱟᱫ ᱠᱚ ᱫᱟᱭᱟ ᱦᱟᱭᱟ ᱜᱮ, ᱫᱟᱭᱟ ᱦᱟᱭᱟ ᱜᱮ᱾ ᱵᱷᱤᱰᱤᱭᱳ ᱥᱚᱴᱚᱜ ᱢᱟ, ᱢᱟᱱᱮ ᱫᱚᱢᱮ ᱟᱞᱚ ᱡᱤᱞᱤᱧᱚᱜ ᱢᱟ, ᱚᱱᱟ ᱠᱷᱟᱹᱛᱤᱨ ᱱᱚᱝᱠᱟ ᱥᱚᱴ ᱛᱤᱧ ᱞᱟᱹᱭ ᱟᱯᱮ ᱠᱟᱱᱟ᱾ ᱧᱮᱞ ᱟᱵᱚ, ᱟ ᱱᱚᱢᱵᱚᱨ ᱛᱟᱦᱞᱮ ᱦᱩᱭᱱᱟ, ᱱᱚᱰᱮ ᱚᱞ ᱟᱠᱟᱫ ᱪᱮᱛᱟᱱ ᱨᱮ ᱫᱟᱨᱮ ᱜᱩᱡᱩᱜ ᱠᱟᱱ ᱧᱮᱞᱛᱮ, ᱱᱚᱰᱮ ᱯᱷᱟᱫᱟ ᱢᱮᱱᱟᱜ ᱟᱠᱟᱫ ᱫᱟᱭᱟ ᱦᱟᱭᱟ ᱜᱮ᱾ ᱯᱷᱟᱫᱟ ᱨᱮ ᱪᱮᱫ ᱦᱩᱭᱩᱜᱼᱟ? ᱢᱤᱨᱩ ᱪᱮᱬᱮ ᱨᱟᱜ ᱫᱟᱫᱟ ᱫᱟᱭᱟ ᱦᱟᱭᱟ ᱜᱮ᱾ ᱤᱱᱟᱹ ᱯᱚᱨᱮ ᱢᱮᱱᱟᱜᱼᱟ ᱱᱚᱰᱮ ᱚᱞ ᱟᱠᱟᱱᱟ ᱜᱩᱡᱩᱜ ᱠᱟᱱ ᱟᱵᱚᱣᱟᱜ ᱯᱷᱟᱫᱟ᱾ ᱯᱷᱟᱫᱟ ᱨᱮ ᱪᱮᱫ ᱦᱩᱭᱩᱜᱼᱟ? ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱲᱮ᱾ ᱱᱚᱰᱮ ᱦᱩᱭᱩᱜᱼᱟ ᱡᱟᱹᱛᱤ ᱫᱷᱚᱨᱚᱢ ᱫᱟᱲᱮ᱾ ᱤᱱᱟᱹ ᱯᱚᱨᱮ ᱯᱷᱟᱫᱟ ᱢᱮᱱᱟᱜᱼᱟ ᱟᱵᱚ ᱚᱱᱟ ᱧᱮᱞᱛᱮ, ᱱᱚᱰᱮ ᱟᱵᱚ ᱚᱱᱟ ᱧᱮᱞᱛᱮ ᱚᱞ ᱟᱠᱟᱱᱟ᱾ ᱢᱮᱱᱠᱷᱟᱱ ᱱᱚᱰᱮ ᱪᱮᱫ ᱦᱩᱭᱩᱜᱼᱟ? ᱱᱚᱰᱮ ᱫᱚ ᱦᱩᱭᱩᱜᱼᱟ ᱯᱷᱟᱫᱟ ᱨᱮᱫᱚ ᱪᱮᱫᱟᱜ ᱵᱟᱵᱚ ᱨᱟᱜ ᱫᱟᱫᱟ ᱟᱵᱚ ᱚᱱᱟ ᱧᱮᱞᱛᱮ᱾ ᱦᱩᱭᱱᱟ? ᱠᱞᱤᱭᱟᱨ ᱮᱱᱟ? ᱴᱷᱤᱠᱟᱹ ᱠᱮᱜᱼᱟ ᱵᱚ? ᱤᱱᱟᱹ ᱯᱚᱨᱮ 5 ᱱᱚᱢᱵᱚᱨ ᱵᱚ ᱧᱮᱞ ᱠᱟᱜ ᱞᱮᱜᱮ᱾ 5 ᱱᱚᱢᱵᱚᱨ, 5 ᱱᱚᱢᱵᱚᱨ ᱢᱮᱱᱟᱜᱼᱟ, ᱡᱟᱹᱛᱤ ᱫᱷᱚᱨᱚᱢ ᱨᱮᱱᱟᱜ ᱡᱟᱦᱟᱸ ᱜᱮ ᱵᱟᱨ ᱠᱷᱚᱫ ᱥᱮᱨᱮᱧ ᱚᱞ ᱢᱮ᱾ ᱟᱵᱚ ᱥᱮᱨᱮᱧ ᱠᱚᱫᱚ ᱵᱟᱵᱚ ᱚᱞᱟ, ᱢᱚᱪᱟ ᱛᱮᱜᱮᱧ ᱮᱠᱥᱯᱞᱮᱱ ᱤᱫᱤᱭ ᱛᱟᱵᱚᱱᱟ, ᱫᱷᱮᱭᱟᱱ ᱛᱮᱯᱮ ᱧᱮᱞᱟ ᱚᱠᱟᱴᱟᱜ ᱦᱩᱭᱩᱜᱼᱟ᱾ ᱡᱟᱹᱛᱤ ᱫᱷᱚᱨᱚᱢ ᱨᱮᱱᱟᱜ ᱥᱮᱨᱮᱧ ᱫᱚ ᱠᱟᱱᱟ ᱚᱠᱟᱴᱟᱜ ᱢᱟᱥᱮ ᱟᱯᱮ ᱞᱟᱹᱭ ᱯᱮ? ᱡᱟᱹᱛᱤ ᱫᱷᱚᱨᱚᱢ ᱨᱮᱱᱟᱜ ᱫᱚ ᱦᱩᱭᱩᱜ ᱠᱟᱱᱟ, ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾ ᱡᱟᱹᱛᱤ ᱵᱚᱱ ᱵᱮᱨᱮᱫᱟ, ᱫᱷᱚᱨᱚᱢ ᱵᱚᱱ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱚᱱᱟ ᱜᱮ ᱦᱩᱭᱩᱜ ᱠᱟᱱᱟ ᱡᱟᱹᱛᱤ ᱫᱷᱚᱨᱚᱢ ᱨᱮᱱᱟᱜ ᱥᱮᱨᱮᱧ, ᱴᱷᱤᱠ ᱜᱮᱭᱟ? ᱚᱱᱟ ᱵᱚ ᱚᱞᱟ᱾ ᱤᱱᱟᱹ ᱯᱚᱨᱮ 6 ᱱᱚᱢᱵᱚᱨ ᱢᱮᱱᱟᱜᱼᱟ, ᱚᱞ ᱡᱮᱠᱷᱟ ᱱᱮᱦᱚᱨ ᱚᱞ ᱢᱮ᱾ ᱚᱞ ᱡᱮᱠᱷᱟ ᱱᱮᱦᱚᱨ ᱫᱚ ᱚᱠᱟᱴᱟᱜ ᱠᱟᱱᱟ? ᱟᱹᱵᱤᱱ ᱞᱟᱹᱭ ᱵᱤᱱ ᱥᱮ᱾ ᱮᱸᱜᱟᱧ ᱠᱚ, ᱟᱯᱩᱧ ᱠᱚ, ᱚᱞ ᱛᱟᱵᱚ ᱫᱮᱵᱚ ᱫᱩᱞᱟᱹᱲ ᱜᱮ᱾ ᱪᱟᱸᱫᱚ ᱵᱚᱸᱜᱟᱭ ᱛᱷᱩᱢᱟᱫ ᱵᱚᱱᱟ, ᱢᱟᱹᱱᱢᱤ ᱨᱮᱵᱚ ᱡᱟᱱᱟᱢᱮᱱᱟ, ᱢᱟᱹᱱᱢᱤ ᱞᱮᱠᱟ ᱛᱟᱦᱮᱱ ᱵᱚ ᱨᱤᱠᱟᱹᱭᱟ᱾ ᱮᱸᱜᱟᱧ ᱠᱚ, ᱟᱯᱩᱧ ᱠᱚ, ᱚᱞ ᱛᱟᱵᱚ ᱫᱮᱵᱚ ᱫᱩᱞᱟᱹᱲ ᱜᱮ᱾ ᱚᱱᱟ ᱠᱟᱱᱟ ᱚᱞ ᱡᱚᱠᱷᱟ ᱱᱮᱦᱚᱨ᱾ ᱤᱱᱟᱹ ᱯᱚᱨᱮ 7 ᱱᱚᱢᱵᱚᱨ ᱢᱮᱱᱟᱜᱼᱟ, ᱜᱩᱨᱩ ᱜᱚᱢᱠᱮ ᱱᱮᱦᱚᱨ ᱫᱚ ᱚᱠᱚᱭᱮ ᱚᱞ ᱟᱠᱟᱫᱟ? ᱜᱩᱨᱩ ᱜᱚᱢᱠᱮ ᱱᱮᱦᱚᱨ ᱫᱚ ᱚᱠᱚᱭᱮ ᱚᱞ ᱟᱠᱟᱫᱟ? ᱪᱮᱛᱚᱱ ᱦᱟᱸᱥᱫᱟ᱾ ᱪᱮᱛᱚᱱ ᱦᱟᱸᱥᱫᱟ᱾ ᱜᱩᱨᱩ ᱜᱚᱢᱠᱮ ᱱᱮᱦᱚᱨ ᱫᱚ ᱪᱮᱛᱚᱱ ᱦᱟᱸᱥᱫᱟ ᱚᱞ ᱟᱠᱟᱫᱟ, ᱴᱷᱤᱠ ᱜᱮᱭᱟ, ᱪᱮᱛᱚᱱ ᱦᱟᱸᱥᱫᱟ᱾ 8 ᱱᱚᱢᱵᱚᱨ ᱵᱚᱱ ᱧᱮᱞᱟ, ᱱᱚᱰᱮ ᱢᱮᱱᱟᱜᱼᱟ ᱞᱟᱠᱪᱟᱨ ᱯᱚᱛᱚᱵ ᱨᱮ ᱡᱚᱛᱚ ᱛᱮ ᱛᱤᱱᱟᱹᱜ ᱥᱮᱨᱮᱧ ᱢᱮᱱᱟᱜᱼᱟ? ᱟᱹᱵᱤᱱ ᱞᱟᱹᱭ ᱵᱤᱱ ᱥᱮ, ᱛᱤᱱᱟᱹᱜ ᱜᱚᱴᱟᱝ ᱥᱮᱨᱮᱧ ᱢᱮᱱᱟᱜᱼᱟ ᱞᱟᱠᱪᱟᱨ ᱯᱚᱛᱚᱵ ᱨᱮ? ᱢᱚᱬᱮ ᱜᱚᱴᱟᱝ ᱢᱮᱱᱟᱜᱼᱟ᱾ ᱯᱳᱭᱞᱳ ᱢᱮᱱᱟᱜᱼᱟ ᱵᱤᱫᱩ ᱪᱟᱸᱫᱟᱱ ᱱᱮᱦᱚᱨ, ᱤᱱᱟᱹ ᱯᱚᱨᱮ ᱢᱮᱱᱟᱜ ᱟᱠᱟᱫᱟ ᱫᱚᱝ ᱥᱮᱨᱮᱧ, ᱡᱟᱦᱟᱸ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱤᱱᱟᱹ ᱯᱚᱨᱮ ᱢᱮᱱᱟᱜᱼᱟ ᱡᱟᱹᱛᱤ ᱫᱷᱚᱨᱚᱢ ᱨᱮᱱᱟᱜ ᱥᱮᱨᱮᱧ, ᱚᱞ ᱡᱮᱠᱷᱟ ᱱᱮᱦᱚᱨ ᱟᱨ ᱪᱤᱛᱟᱹᱨ ᱨᱮᱱᱟᱜ ᱥᱮᱨᱮᱧ, ᱢᱚᱬᱮ ᱜᱚᱴᱟᱝ ᱵᱟᱥ᱾ ᱛᱟᱦᱚᱞᱮ ᱡᱚᱛᱚ ᱜᱮ ᱵᱩᱡᱷᱟᱹᱣ ᱠᱮᱫ ᱛᱟᱵᱚᱱᱟ ᱯᱮ᱾ ᱱᱚᱣᱟ ᱠᱚ ᱡᱟᱦᱟᱸ ᱠᱷᱟᱴᱚ ᱢᱟᱪᱷᱟ ᱛᱤᱧ ᱢᱮᱱ ᱠᱟᱫᱟ, ᱚᱱᱟ ᱠᱚᱫᱚ ᱟᱵᱚ ᱵᱷᱤᱰᱤᱭᱳ ᱠᱷᱟᱴᱚᱜ ᱢᱟ ᱢᱮᱱᱛᱮ, ᱡᱮᱞᱮᱧ ᱡᱩᱫᱤ ᱚᱞᱟ ᱟᱹᱰᱤ ᱜᱟᱱ ᱡᱮᱞᱮᱧᱚᱜᱼᱟ, ᱮᱱᱠᱷᱟᱱ ᱫᱚ ᱚᱱᱟ ᱪᱤᱠᱟᱹ ᱡᱟᱦᱟᱸ ᱯᱷᱟᱥᱴ ᱵᱚᱱ ᱧᱮᱞᱟ ᱜᱩᱨᱩ ᱜᱚᱢᱠᱮ ᱱᱮᱦᱚᱨ, ᱚᱱᱟ ᱦᱚᱸ ᱡᱚᱛᱚ ᱛᱟᱵᱚᱱ ᱯᱮ᱾ ᱢᱤᱫ ᱠᱷᱚᱛ ᱫᱚᱝ ᱥᱮᱨᱮᱧ, ᱚᱱᱟ ᱦᱚᱸᱧ ᱞᱟᱹᱭᱟᱫ ᱯᱮᱭᱟ᱾ ᱪᱤᱛᱟᱹᱨ ᱨᱮᱱᱟᱜ ᱥᱮᱨᱮᱧ ᱡᱟᱦᱟᱸ ᱟᱵᱚ ᱟᱠᱷᱲᱟ ᱵᱟᱦᱟ ᱫᱟᱨᱮ ᱵᱚ ᱚᱞᱟ, ᱯᱷᱟᱫᱟ ᱨᱮᱱᱟᱜ ᱯᱮᱨᱮᱡ ᱦᱚᱸᱧ ᱞᱟᱹᱭ ᱟᱵᱚᱱᱟ᱾ ᱱᱚᱣᱟ ᱵᱚᱱ ᱧᱮᱞ ᱠᱮᱜᱼᱟ᱾ ᱛᱟᱦᱚᱞᱮ ᱠᱷᱟᱱ ᱴᱷᱤᱠ ᱜᱮᱭᱟ, ᱤᱱᱟᱹ ᱯᱚᱨᱮ ᱱᱮᱠᱥᱴ ᱯᱟᱨᱴ ᱨᱮᱵᱚᱱ ᱧᱟᱯᱟᱢᱟ ᱥᱤᱧ ᱵᱚᱸᱜᱟ, ᱥᱤᱧ ᱵᱚᱸᱜᱟ ᱵᱚ ᱯᱟᱲᱦᱟᱣᱟ᱾ ᱮᱱᱠᱷᱟᱱ ᱫᱚ ᱥᱟᱱᱟᱢ ᱠᱚ ᱫᱚᱦᱲᱟ ᱛᱮ ᱦᱤᱨᱞᱟᱹ ᱢᱟᱨᱟᱝ ᱵᱩᱨᱩ ᱡᱚᱦᱟᱨ᱾ ᱢᱟ ᱛᱟᱦᱚᱞᱮ ᱱᱮᱠᱥᱴ ᱯᱟᱨᱴ ᱨᱮᱵᱚᱱ ᱧᱟᱯᱟᱢᱟ ᱫᱚᱦᱲᱟ ᱛᱮ ᱦᱤᱨᱞᱟᱹ ᱢᱟᱨᱟᱝ ᱵᱩᱨᱩ᱾